ᱮᱴᱟᱜ ᱡᱟᱹᱛ ᱨᱮᱠᱚ ᱡᱟᱶᱟᱭᱚᱜ ᱠᱟᱱᱟ, ᱡᱚᱞᱦᱟ ᱨᱮᱠᱚ ᱡᱟᱶᱟᱭᱚᱜ ᱠᱟᱱᱟ, ᱮᱴᱟᱜ ᱡᱟᱹᱛ ᱨᱮᱠᱚ ᱪᱷᱟᱹᱛᱤᱠ ᱛᱩᱲᱤ ᱠᱚᱨᱮ ᱠᱚ ᱡᱟᱶᱟᱭᱚᱜ ᱠᱟᱱᱟ, ᱟᱢ ᱱᱮᱰᱮᱢ ᱛᱟᱦᱮᱱ ᱠᱟᱱᱟ, ᱛᱚ ᱛᱤᱱᱟᱹᱜ ᱜᱟᱱ ᱥᱟᱪᱟᱭ ᱠᱟᱱᱟ ᱱᱚᱣᱟ? ᱥᱟᱪᱟᱭ ᱫᱚ ᱚᱱᱮ ᱠᱚ ᱢᱮᱱᱟ, 100% ᱨᱮ 10% ᱫᱚ ᱢᱮᱱᱟᱜ ᱠᱚᱣᱟ ᱮᱴᱟᱜ ᱮᱴᱟᱜ ᱡᱟᱹᱛ ᱨᱮᱜᱮ᱾ ᱥᱟᱪᱟᱭ ᱫᱚ ᱤᱱᱟᱹᱜ ᱤᱧ ᱵᱟᱰᱟᱭᱟ᱾ ᱢᱮᱱᱟᱜ ᱠᱚᱜᱮᱭᱟ, ᱵᱟᱝ ᱠᱟᱛᱷᱟ ᱵᱟᱝ ᱠᱟᱱᱟ, ᱞᱮᱠᱤᱱ ᱢᱮᱱᱟᱜ ᱠᱚᱜᱮᱭᱟ᱾ ᱟᱫᱚ ᱱᱚᱣᱟ ᱦᱚᱸ ᱪᱮᱫᱟᱜ ᱢᱮᱱᱟᱜ ᱠᱚᱣᱟ? ᱱᱚᱰᱮᱱ ᱠᱚᱣᱟᱜ ᱦᱚᱲ, ᱟᱵᱚ ᱱᱚᱣᱟ ᱚᱠᱟ ᱡᱷᱟᱲᱠᱷᱚᱸᱰ ᱨᱮᱱ, ᱱᱚᱣᱟ ᱵᱟᱨᱦᱮᱴ ᱵᱤᱫᱷᱟᱱ ᱥᱚᱵᱷᱟ ᱨᱮᱱ ᱦᱚᱲᱟᱜ ᱠᱚᱢᱡᱩᱨᱤ ᱤᱭᱟᱹᱛᱮ ᱛᱮᱦᱮᱧ ᱮᱴᱟᱜ ᱡᱟᱹᱛ ᱨᱮ ᱠᱩᱲᱤ ᱜᱤᱫᱽᱨᱟᱹ ᱠᱚ ᱥᱚᱝᱥᱟᱨ ᱫᱟ᱾ ᱟᱪᱪᱷᱟ, ᱪᱮᱫ ᱞᱮᱠᱟ ᱵᱟᱲᱟᱭ ᱧᱟᱢᱚᱜ ᱠᱟᱱᱟ ᱠᱤ ᱟᱢ ᱱᱤᱭᱟᱹ ᱫᱚᱢ ᱪᱩᱱᱟᱣ ᱨᱮᱢ ᱞᱟᱹᱲᱦᱟᱹᱭ ᱠᱟᱱᱟ ᱥᱮ? ᱦᱮᱸ, ᱞᱟᱹᱲᱦᱟᱹᱭ ᱠᱟᱹᱱᱟᱹᱧ᱾ ᱚᱱᱮ ᱚᱱᱟ ᱵᱟᱹᱧ ᱠᱩᱥᱤᱜ ᱠᱟᱱ ᱛᱮᱜᱮ ᱱᱚᱰᱮᱱᱟᱜ ᱥᱚᱢᱟᱡᱽ᱾ ᱥᱟᱶᱛᱟ ᱫᱩᱞᱟᱹᱲ ᱪᱮᱬᱮ, ᱡᱚᱛᱚ ᱠᱚᱜᱮ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱠᱟᱜ ᱯᱮᱭᱟ ᱜᱟᱭᱮᱥ? ᱤᱧ ᱫᱚ ᱟᱹᱰᱤ ᱱᱟᱯᱟᱭ ᱢᱤᱱᱟᱹᱧᱟ, ᱱᱟᱯᱟᱭ ᱜᱮ ᱛᱟᱦᱮᱱ ᱛᱟᱵᱚᱱ ᱯᱮ᱾ ᱱᱚᱜᱼᱚᱭ ᱵᱷᱤᱰᱤᱭᱳᱧ ᱩᱫᱩᱜ ᱠᱟᱱᱟ, ᱞᱟᱦᱟ ᱥᱮᱫ ᱵᱷᱤᱰᱤᱭᱳ ᱧᱮᱞ ᱤᱫᱤ ᱛᱟᱵᱚᱱ ᱯᱮ᱾ ᱟᱨ ᱡᱟᱜᱮ ᱯᱮ ᱱᱟᱣᱟ ᱜᱮᱭᱟ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ ᱯᱷᱚᱴᱚᱯᱷᱚᱴ᱾ ᱨᱟᱱᱤ ᱦᱟᱸᱥᱫᱟ ᱞᱟᱹᱴᱩ ᱞᱟᱹᱴᱩ ᱰᱟᱭᱞᱚᱜ ᱮ ᱢᱟᱨᱟᱣᱮᱫ ᱠᱟᱱ ᱛᱟᱦᱮᱸ ᱠᱚᱫᱤᱱ ᱞᱟᱦᱟᱨᱮ᱾ ᱛᱚ ᱟᱵᱚ ᱵᱚᱱ ᱵᱟᱲᱟᱭᱟ ᱩᱱᱤ ᱥᱚᱢᱟᱡᱽ ᱨᱮᱱᱟᱜ ᱟᱹᱰᱤ ᱵᱷᱟᱹᱞᱤ ᱵᱷᱟᱹᱞᱤ ᱠᱟᱛᱷᱟᱭ ᱞᱟᱹᱭᱮᱫ ᱠᱟᱱ ᱛᱟᱦᱮᱸᱜᱼᱟ᱾ ᱛᱚ ᱚᱱᱟ ᱨᱮᱱᱟᱜ ᱱᱤᱛᱚᱜ ᱯᱩᱨᱟᱹ ᱥᱟᱪᱟᱭ ᱩᱰᱩᱠ ᱮᱱᱟ᱾ ᱛᱚ ᱱᱩᱭ ᱨᱟᱱᱤ ᱦᱟᱸᱥᱫᱟ ᱫᱚ ᱢᱤᱫᱴᱮᱱ ᱵᱟᱹᱪᱠᱟᱹ ᱰᱷᱮᱢᱚᱱ ᱟᱭᱳ ᱠᱟᱱᱟᱭ᱾ ᱯᱚᱱᱭᱟ ᱜᱚᱴᱮᱱ ᱜᱤᱫᱽᱨᱟᱹ ᱵᱟᱹᱜᱤ ᱠᱟᱛᱮ ᱪᱷᱟᱹᱛᱤᱠ ᱴᱷᱮᱱ ᱡᱟᱶᱟᱭ ᱠᱟᱱᱟ᱾ ᱟᱭᱟᱜ ᱰᱮᱠᱮ ᱜᱮ ᱥᱟᱯᱷᱟ ᱵᱟᱹᱱᱩᱜ ᱠᱟᱜ ᱛᱟᱭᱟ ᱟᱨ ᱦᱚᱲᱟᱜ ᱰᱮᱠᱮ ᱥᱟᱯᱷᱟᱭ ᱪᱟᱞᱟᱜ ᱠᱟᱱ ᱛᱟᱦᱮᱸᱜᱼᱟ᱾ ᱛᱚ ᱵᱚᱱ ᱵᱩᱡᱷᱟᱹᱣ ᱫᱟᱲᱮᱭᱟᱜ ᱠᱟᱱᱟ ᱛᱚ ᱱᱩᱭ ᱛᱤᱱᱟᱹᱜ ᱥᱟᱺᱰᱷᱤᱱ ᱜᱮᱭᱟ ᱥᱮ ᱰᱷᱮᱢᱚᱱ ᱜᱮᱭᱟ, ᱱᱚᱣᱟ ᱫᱚ ᱤᱧ ᱫᱚ ᱵᱟᱹᱧ ᱢᱮᱱᱫᱟ᱾ ᱱᱚᱣᱟ ᱵᱷᱤᱰᱤᱭᱳ ᱨᱮ ᱡᱟᱦᱟᱸᱭ ᱵᱚᱱ ᱧᱮᱞᱟ, ᱱᱤᱛᱚᱜ ᱵᱷᱤᱰᱤᱭᱳ ᱨᱮᱠᱚ ᱞᱟᱹᱭ ᱠᱟᱫᱟ, ᱟᱠᱚ ᱟᱥᱮ ᱯᱟᱥᱮ ᱨᱮᱱ ᱟᱹᱛᱩ ᱨᱮᱱ ᱦᱚᱲ ᱛᱚ ᱪᱮᱫ ᱠᱚ ᱢᱮᱱᱫᱟ, ᱚᱱᱟ ᱟᱸᱡᱚᱢ ᱛᱟᱵᱚᱱ ᱯᱮ᱾ ᱢᱤᱫᱴᱮᱡ ᱛᱟᱦᱮᱸ ᱠᱟᱱᱟ ᱨᱟᱱᱤ ᱦᱟᱸᱥᱫᱟ, ᱟᱸᱡᱚᱢ ᱠᱟᱫᱮ ᱜᱮᱭᱟ᱾ ᱩᱱᱤ ᱵᱟᱨ ᱵᱟᱨ ᱢᱩᱫᱫᱟᱭ ᱩᱴᱷᱟᱹᱣᱮᱫ ᱠᱟᱱ ᱛᱟᱦᱮᱸᱫ, ᱦᱮᱢᱚᱱᱛ ᱥᱚᱨᱮᱱ ᱠᱷᱤᱞᱟᱯ ᱨᱚᱲᱮᱫ ᱠᱟᱱ ᱛᱟᱦᱮᱸᱫ ᱡᱮ ᱦᱮᱢᱚᱱᱛ ᱥᱚᱨᱮᱱ ᱫᱚ ᱠᱷᱟᱹᱞᱤ ᱡᱚᱞᱦᱟᱭ ᱨᱟᱡᱽ ᱦᱚᱪᱚᱭᱮᱫ ᱠᱚᱣᱟ, ᱵᱟᱝᱞᱟᱫᱮᱥᱤ ᱨᱟᱡᱽ ᱦᱚᱪᱚᱭᱮᱫ ᱠᱚᱣᱟ ᱟᱨ ᱦᱚᱲ ᱠᱩᱲᱤ ᱦᱟᱛᱟᱣ ᱠᱟᱛᱮ ᱦᱚᱲᱟᱜ ᱡᱟᱭᱜᱟ ᱠᱚ ᱦᱟᱲᱟᱯ ᱮᱫᱟ᱾ ᱱᱚᱣᱟ ᱛᱤᱱᱟᱹᱜ ᱥᱟᱹᱨᱤ? ᱟᱡ ᱫᱚ ᱪᱮᱫᱟᱜ ᱮ ᱡᱟᱶᱟᱭ ᱠᱟᱱᱟ ᱛᱚᱵᱮ ᱫᱤᱠᱩ? ᱟᱡ ᱩᱱᱟᱹᱜ ᱥᱟᱹᱦᱤ ᱜᱮ ᱠᱷᱟᱡ ᱫᱚ ᱟᱡ ᱫᱚ ᱪᱮᱫᱟᱜ ᱫᱤᱠᱩ ᱨᱮ ᱡᱟᱶᱟᱭᱮᱱᱟ? ᱫᱤᱠᱩ ᱨᱮ ᱡᱟᱶᱟᱭ ᱠᱟᱛᱮ ᱞᱩᱝᱜᱤ ᱯᱟᱹᱧᱪᱤ ᱪᱮᱫᱟᱜ ᱮ ᱞᱟᱫᱮᱭᱮᱫᱟ? ᱟᱞᱮᱭᱟᱜ ᱢᱟᱱ ᱥᱚᱱᱢᱟᱱ ᱪᱮᱫᱟᱜ, ᱟᱵᱚᱣᱟᱜ ᱦᱚᱲ ᱦᱚᱯᱚᱱᱟᱜ ᱢᱟᱱ ᱥᱚᱱᱢᱟᱱ ᱤᱡᱽᱡᱚᱛ ᱫᱚᱭ ᱞᱩᱴᱟᱹᱣ ᱮᱫᱟ? ᱢᱟᱱᱮ ᱫᱤᱠᱩ ᱨᱮᱢ ᱡᱟᱶᱟᱭ ᱠᱟᱱᱟ, ᱫᱤᱠᱩ ᱞᱮᱠᱟ ᱜᱮ ᱛᱟᱦᱮᱱ ᱢᱮ᱾ ᱟᱢᱟᱜ ᱜᱟᱹᱞᱛᱤ ᱫᱚᱢ ᱪᱷᱩᱯᱟᱣ ᱠᱟᱫᱟ ᱟᱨ ᱦᱚᱲ ᱦᱚᱯᱚᱱᱟᱜ ᱚᱱᱟ ᱫᱤᱠ ᱡᱚᱞᱦᱟ ᱨᱮᱠᱚ ᱡᱟᱶᱟᱭᱚᱜ ᱠᱟᱱᱟ, ᱵᱟᱠᱚ ᱡᱟᱶᱟᱭᱚᱜ ᱠᱟᱱᱟ, ᱟᱢ ᱦᱚᱪᱚᱢ ᱡᱟᱶᱟᱭ ᱠᱟᱱ᱾ ᱟᱢ ᱫᱚ ᱪᱮᱫ ᱡᱚᱵᱚᱨᱡᱚᱥᱛᱤ ᱠᱚ ᱚᱨ ᱤᱫᱤ ᱠᱟᱜ ᱢᱮᱭᱟ ᱥᱮ ᱡᱟᱦᱟᱸᱭ ᱠᱚ ᱡᱟᱶᱟᱭ ᱦᱚᱪᱚ ᱢᱮᱭᱟ? ᱟᱢ ᱦᱚᱪᱚ ᱟᱢ ᱠᱩᱥᱤ ᱛᱮᱢ ᱡᱟᱶᱟᱭ ᱠᱟᱱᱟ᱾ ᱵᱚᱞᱮ ᱩᱱᱤᱭᱟᱜ ᱛᱤᱱᱟᱹᱜ ᱟᱨᱳᱯ ᱛᱟᱦᱮᱸ ᱠᱟᱱ, ᱚᱱᱟ ᱥᱟᱨᱟᱥᱟᱨ ᱜᱟᱞᱟᱛ ᱜᱮ ᱜᱟᱞᱟᱛ ᱜᱮ, ᱥᱟᱨᱟᱥᱟᱨ ᱜᱟᱞᱟᱛ᱾ ᱨᱮ ᱟᱯᱮ ᱨᱮᱱ ᱦᱮᱢᱚᱱᱛ ᱥᱚᱨᱮᱱ ᱯᱮ ᱡᱤᱛᱟᱹᱣ ᱠᱮᱫᱮᱭᱟ, ᱢᱤᱫᱴᱮᱱ ᱨᱟᱱᱤ ᱦᱟᱸᱥᱫᱟ ᱟᱹᱰᱤ ᱠᱷᱤᱞᱟᱯ, ᱩᱱᱤ ᱠᱷᱤᱞᱟᱯ ᱨᱚᱲᱮᱫ ᱠᱟᱱ ᱛᱟᱦᱮᱱᱟ᱾ ᱱᱚᱣᱟ ᱱᱤᱭᱩᱡᱽ ᱢᱟᱫᱽᱫᱷᱚᱢ ᱛᱮ ᱪᱮᱫ ᱮᱢ ᱢᱮᱛᱟᱭ ᱠᱮᱭᱟ? ᱩᱱᱤ ᱨᱟᱱᱤ ᱦᱟᱸᱥᱫᱟ ᱫᱚ ᱮᱱᱛᱮ ᱩᱱᱤ ᱫᱚ ᱥᱟᱺᱰᱷᱤᱱ ᱢᱩᱪᱟᱹᱫ ᱠᱟᱱᱟᱭ ᱩᱱᱤ ᱫᱚ᱾ ᱪᱷᱤᱱᱟᱹ ᱠᱟᱱᱟᱭ ᱩᱱᱤ ᱫᱚ᱾ ᱟᱨ ᱟᱹᱛᱩ ᱨᱮ ᱚᱱᱮ ᱫᱤᱠᱩ ᱴᱷᱮᱡ ᱮ ᱪᱟᱞᱟᱣ ᱠᱟᱱᱟ, ᱫᱤᱠᱩ ᱞᱮᱠᱟ ᱫᱚ ᱪᱮᱫᱟᱜ ᱵᱟᱭ ᱛᱟᱦᱮᱱ ᱠᱟᱱᱟ? ᱦᱚᱲ ᱦᱚᱯᱚᱱᱟᱜ ᱫᱚ ᱪᱮᱫᱟᱜ ᱮ ᱞᱟᱫᱮᱭᱮᱫᱟ ᱩᱱᱤ ᱥᱟᱺᱰᱤᱱ ᱫᱚ? ᱟᱨ ᱦᱚᱴᱚᱜ ᱠᱮᱴ ᱠᱮᱴᱮ ᱠᱟᱛᱮ ᱮ ᱨᱚᱲᱟ᱾ ᱦᱮᱸ? ᱩᱱᱤ ᱟᱡ ᱥᱟᱺᱰᱤᱱ ᱢᱩᱪᱟᱹᱫ ᱠᱟᱱᱟ ᱟᱨ ᱜᱚᱜᱚ ᱦᱚᱲ ᱟᱞᱮ ᱥᱟᱺᱰᱤᱱ ᱞᱮᱭᱟ᱾ ᱟᱡ ᱠᱟᱱᱟᱭ ᱥᱟᱺᱰᱤᱱ, ᱩᱱᱤ ᱥᱟᱛ ᱥᱟᱺᱰᱤᱱ ᱠᱟᱱᱟ, 12 ᱥᱟᱺᱰᱤᱱ᱾ ᱟᱡ ᱨᱮᱱ ᱜᱤᱫᱟᱹᱨ ᱯᱤᱫᱟᱹᱨ ᱮ ᱵᱟᱹᱜᱤᱭᱟᱜ ᱠᱚᱣᱟ, ᱯᱩᱱᱭᱟ ᱜᱤᱫᱽᱨᱟᱹᱭ ᱵᱟᱹᱜᱤᱭᱟᱜ ᱠᱚᱣᱟ, ᱛᱤᱞᱤ ᱦᱮᱨᱮᱞ ᱴᱷᱮᱡ ᱢᱮᱱᱟᱭᱟ, ᱟᱨ ᱪᱮᱫᱟᱜ ᱞᱩᱝᱜᱤ ᱯᱟᱹᱧᱪᱤ ᱵᱟᱸᱫᱮᱭᱟ ᱩᱱᱤ? ᱟᱨ ᱪᱮᱫᱟᱜ ᱦᱚᱲ ᱦᱚᱯᱚᱱ ᱥᱚᱲᱚᱣᱟ? ᱪᱮᱫ ᱵᱟᱠᱷᱨᱟ? ᱱᱩᱭᱟᱜ ᱟᱨᱚᱯ ᱥᱟᱨᱟᱥᱟᱨ ᱜᱟᱞᱟᱛ ᱜᱮᱛᱟᱭᱟ᱾ ᱮᱠᱫᱚᱢ ᱥᱟᱨᱟᱥᱟᱨ ᱜᱟᱞᱟᱛ ᱜᱮᱛᱟᱭᱟ ᱩᱱᱤ ᱫᱚ᱾ ᱵᱟᱹᱲᱤᱡ ᱢᱩᱪᱟᱹᱫ ᱦᱩᱭᱩᱜ ᱠᱟᱱᱟ᱾